ᱛᱚ ᱱᱩᱭ ᱪᱟᱞᱟᱣ ᱞᱮᱱᱟ ᱦᱟᱡᱟᱨᱫᱩᱣᱟᱨ, ᱯᱤᱠᱱᱤᱠ ᱠᱚ ᱤᱫᱤ ᱞᱮᱫ ᱠᱚᱣᱟ ᱠᱚᱢᱯᱤᱭᱩᱴᱟᱨ ᱥᱮᱱᱴᱟᱨ ᱠᱷᱚᱱᱟᱜ᱾ ᱟᱨ ᱠᱚᱢᱯᱤᱭᱩᱴᱟᱨ ᱠᱳᱨᱥ ᱮ ᱠᱚᱨᱟᱣ ᱜᱮᱭᱟ, ᱚᱸᱰᱮ ᱠᱷᱚᱱᱟᱜ ᱠᱚ ᱤᱫᱤ ᱞᱮᱫ ᱠᱚᱣᱟ ᱦᱟᱡᱟᱨᱫᱩᱣᱟᱨ᱾ ᱛᱚ ᱚᱱᱟ ᱠᱚᱞᱚᱢ ᱟᱹᱜᱩ ᱠᱟᱫᱤᱧᱟ, ᱱᱚᱜᱼᱚᱭ ᱢᱤᱫᱴᱮᱱ ᱟᱹᱰᱤ ᱪᱮᱦᱨᱟᱱᱟᱜ ᱠᱚᱞᱚᱢ, ᱢᱮᱨᱩᱱ ᱢᱮᱨᱩᱱ ᱠᱟᱞᱟᱨ, ᱟᱹᱰᱤ ᱪᱮᱦᱨᱟ᱾ ᱱᱚᱣᱟ ᱨᱮ ᱢᱤᱛᱟᱹᱧ ᱠᱟᱱᱟ, ᱱᱚᱣᱟ ᱨᱮ ᱟᱢᱟᱜ ᱵᱷᱚᱵᱤᱥᱥᱚᱛ ᱢᱮᱱᱟᱜᱼᱟ᱾ ᱛᱚ ᱟᱥᱚᱞᱮ ᱮᱠᱴᱩ ᱚᱱᱚᱞᱤᱭᱟᱹᱜ ᱠᱟᱱ ᱜᱤᱭᱟᱹᱧ, ᱠᱟᱹᱴᱤᱡ ᱠᱟᱹᱴᱤᱡ ᱚᱱᱚᱞᱤᱭᱟᱹᱜ ᱠᱟᱱᱟ, ᱛᱚ ᱚᱱᱟ ᱦᱚᱛᱮᱡ ᱛᱮ ᱞᱟᱹᱭ ᱱᱚᱣᱟ ᱛᱮᱢ ᱚᱞᱟ᱾ ᱛᱚ ᱚᱱᱟ ᱦᱚᱛᱮᱡ ᱛᱮ ᱟᱨ ᱢᱤᱫᱴᱮᱱ ᱟᱹᱜᱩ ᱠᱟᱫᱟᱭ, ᱪᱮᱫ ᱪᱚᱝ ᱩᱰᱩᱠ ᱫᱟᱭ ᱟᱨᱮ ᱜᱷᱟᱹᱲᱤ ᱩᱰᱩᱠ ᱢᱮ, ᱩᱰᱩᱠ ᱢᱮ᱾ ᱟᱨ ᱞᱟᱹᱭᱫᱟᱭ ᱱᱚᱣᱟ ᱫᱚ ᱦᱟᱡᱟᱨᱫᱩᱣᱟᱨ ᱵᱟᱹᱧ ᱵᱟᱲᱟᱭᱟ, ᱚᱸᱰᱮ ᱠᱚ, ᱚᱱᱟ ᱠᱚ ᱢᱟᱞᱮ ᱱᱚᱰᱮ ᱜᱮ᱾ ᱯᱷᱮᱢᱟᱥ ᱞᱟᱹᱰᱩᱭ ᱞᱟᱹᱭᱫᱟ, ᱱᱚᱜᱼᱚᱭ ᱦᱟᱡᱟᱨᱫᱩᱣᱟᱨ ᱨᱮᱱᱟᱜ ᱯᱷᱮᱢᱟᱥ ᱞᱟᱹᱰᱩ᱾ ᱟᱫᱚ ᱤᱧ ᱢᱟᱛᱚ ᱱᱚᱣᱟ ᱫᱚᱧ ᱞᱟᱹᱭᱫᱟ ᱡᱮ ᱱᱚᱣᱟ ᱢᱟᱛᱚ ᱵᱳᱞᱯᱩᱨ ᱦᱚᱸ ᱧᱟᱢᱚᱜᱼᱟ, ᱜᱚᱴᱟ ᱜᱮ ᱧᱟᱢᱚᱜᱼᱟ, ᱪᱮᱫ ᱵᱟᱝ ᱧᱟᱢᱚᱜᱼᱟ? ᱱᱚᱣᱟ ᱢᱟ ᱤᱭᱟᱹ, ᱪᱮᱫ ᱠᱚ ᱞᱟᱹᱭᱟ, ᱯᱮᱲᱟ ᱠᱟᱱᱟ ᱱᱚᱣᱟ ᱫᱚ᱾ ᱟᱫᱚ ᱦᱩᱭ ᱫᱟᱲᱮᱭᱟᱜᱼᱟ ᱯᱟᱪᱮ ᱦᱟᱡᱟᱨᱫᱩᱣᱟᱨ ᱨᱮ ᱯᱮᱲᱟ ᱵᱤᱠᱠᱷᱟᱛᱚ, ᱛᱚ ᱵᱟᱹᱧ ᱵᱟᱲᱟᱭᱟ ᱛᱚ᱾ ᱵᱟᱹᱧ ᱵᱟᱲᱟᱭᱟ ᱤᱧ ᱫᱚ ᱪᱮᱫ ᱦᱚᱸ, ᱤᱧ ᱵᱟᱹᱧ ᱵᱟᱲᱟᱭᱟ᱾ ᱠᱚᱞᱚᱢ᱾ ᱛᱷᱮᱝᱠ ᱤᱭᱩ᱾ ᱛᱮᱨᱮᱧ ᱪᱚᱜ ᱢᱟ ᱫᱚ᱾ ᱛᱚ thank you, thank you, thank you ᱱᱚᱣᱟ ᱞᱟᱹᱜᱤᱫ ᱦᱚᱸ ᱟᱨ ᱱᱚᱣᱟ ᱞᱟᱹᱜᱤᱫ ᱦᱚᱸ᱾ ᱵᱟᱭ ᱵᱟᱭ᱾